ᱨᱚᱵᱤ ᱴᱩᱰᱩ᱾ ᱟᱨ ᱟᱭᱢᱟ ᱦᱚᱲ ᱜᱮ ᱵᱟᱫᱷᱟ ᱨᱮᱜᱮ ᱠᱚ ᱪᱮᱥᱴᱟᱭᱮᱫᱟ, ᱡᱟᱦᱟᱸ ᱵᱟᱨᱦᱮ ᱨᱮᱱ ᱟᱭᱢᱟ ᱨᱚᱠᱚᱢ ᱩᱱᱠᱩᱣᱟᱜ ᱢᱤᱫᱴᱮᱡ ᱜᱮ ᱩᱫᱽᱫᱮᱥᱥᱚ ᱠᱟᱱᱟ, ᱡᱟᱦᱟᱸ ᱢᱚᱢᱚᱛᱟ ᱢᱮᱰᱟᱢ, ᱥᱤᱮᱢ ᱢᱮᱰᱟᱢ, ᱟᱵᱚᱨᱮᱱ ᱥᱤᱮᱢ ᱢᱮᱰᱟᱢ ᱡᱟᱦᱟᱸ ᱩᱱᱤ ᱜᱷᱳᱥᱚᱱᱟ ᱟᱠᱟᱫ, ᱩᱱᱤ ᱨᱟᱡᱽᱱᱤᱛᱤᱠ ᱵᱷᱟᱵᱮ ᱡᱟᱛᱮ ᱠᱚ ᱵᱚᱞᱮ ᱠᱚ ᱚᱯᱚᱫᱚᱥᱛᱚ ᱫᱟᱲᱮᱭᱟᱭ, ᱡᱟᱛᱮ ᱠᱚ ᱩᱱᱤ ᱠᱚ ᱛᱤᱨᱚᱥᱠᱟᱨ ᱫᱟᱲᱮᱭᱟᱭ, ᱚᱱᱟ ᱞᱟᱹᱜᱤᱫ ᱛᱮ ᱱᱚᱣᱟ ᱵᱟᱱᱪᱟᱞ ᱨᱮᱭᱟᱜ ᱠᱟᱹᱴᱤᱡ ᱠᱚ ᱠᱩᱨᱩᱢᱩᱴᱩ ᱟᱠᱟᱫᱟ᱾ ᱟᱞᱮ ᱚᱱᱟ ᱵᱟᱱᱪᱟᱞ ᱠᱳᱱᱳ ᱫᱤᱱ ᱵᱟᱞᱮ ᱠᱚᱨᱟᱣ ᱦᱚᱪᱚ ᱠᱚᱣᱟ, ᱯᱚᱨᱤᱥᱠᱟᱨ ᱠᱟᱛᱷᱟ᱾ অর্জুন হাঁসদা। শিল্প চালু হয়ে গেছে, আমরা কিন্তু অনেক দিনের কাগজ জমা দিয়েছি, আমরা কিন্তু আমাদের রেজিস্ট্রি। বাধা, বাইরের লোক এসে বাধা দেবে, সেটা তো আমরা মানবো না, আমরা শুনবো না। আমাদের ওইখানে শিল্প হবে, শিল্প হবে, সেইটাই আমাদের ভালো। ᱟᱞᱮ ᱢᱤᱫᱴᱮᱡ ᱜᱮ ᱫᱟᱹᱵᱤ, ᱟᱞᱮ ᱱᱚᱰᱮ ᱡᱟᱦᱟᱸ ᱰᱮᱣᱪᱟ ᱯᱟᱪᱟᱢᱤ ᱦᱩᱭᱩᱜ ᱠᱟᱱᱟ, ᱪᱟᱸᱫᱟ ᱢᱚᱣᱡᱟ ᱨᱮ, ᱫᱮᱣᱟᱱᱜᱚᱸᱡᱽ, ᱦᱚᱨᱤ ᱥᱤᱝᱜᱟ, ᱠᱮᱱ ᱯᱟᱦᱟᱲᱤ, ᱥᱟᱜᱚᱨᱵᱟᱱᱫᱤ, ᱵᱤᱥᱮᱥ ᱠᱚᱨᱮ ᱪᱟᱸᱫᱟ, ᱥᱟᱜᱚᱨᱵᱟᱱᱫᱤ ᱟᱨ ᱢᱚᱛᱷᱩᱨᱟ ᱯᱟᱦᱟᱲᱤ ᱨᱮ ᱡᱟᱦᱟᱸ ᱥᱤᱞᱯᱚ ᱱᱤᱛᱚᱝ ᱥᱴᱟᱨᱴ ᱠᱟᱱᱟ, ᱢᱚᱢᱚᱛᱟ ᱵᱟᱱᱟᱨᱡᱤ ᱥᱤᱮᱢ ᱢᱮᱰᱟᱢ ᱡᱟᱦᱟᱸ ᱱᱤᱛᱚᱝ ᱥᱤᱞᱯᱚᱭ ᱛᱳᱭᱨᱤᱭᱮᱫᱟ, ᱚᱱᱟ ᱞᱟᱹᱜᱤᱫ ᱱᱚᱰᱮ ᱡᱟᱦᱟᱸ ᱟᱭᱢᱟ ᱠᱚᱨᱢᱚᱥᱚᱝᱥᱛᱷᱟᱱ ᱦᱮᱱᱟᱜᱼᱟ, ᱱᱚᱣᱟ ᱠᱚᱨᱢᱚᱥᱚᱝᱥᱛᱷᱟᱱ ᱡᱟᱛᱮ ᱟᱹᱫᱤᱵᱟᱹᱥᱤ ᱵᱚᱭᱦᱟ ᱠᱚ, ᱜᱤᱫᱽᱨᱟᱹ ᱠᱚ ᱡᱟᱦᱟᱸ ᱥᱚᱴᱷᱤᱠ ᱵᱷᱟᱵᱮ ᱠᱟᱹᱢᱤ ᱥᱮ ᱡᱟᱦᱟᱸ ᱪᱟᱹᱠᱨᱤ, ᱡᱟᱦᱟᱸ ᱯᱨᱚᱠᱚᱞᱯᱚᱭ ᱜᱷᱳᱥᱚᱱᱟ ᱟᱠᱟᱫᱟ, ᱚᱱᱟ ᱠᱚ ᱧᱟᱢ ᱞᱟᱹᱜᱤᱫ ᱛᱮ ᱟᱞᱮ ᱱᱚᱣᱟ ᱰᱤᱮᱢ ᱚᱯᱷᱤᱥ ᱨᱮ ᱛᱮᱦᱮᱧ ᱞᱮ ᱦᱮᱡ ᱠᱟᱱᱟ᱾ ᱟᱨ ᱱᱚᱣᱟ ᱨᱮ ᱢᱤᱫᱴᱮᱡ ᱩᱫᱽᱫᱮᱥᱥᱚ ᱠᱟᱱᱟ, ᱡᱟᱦᱟᱸ ᱵᱷᱩᱢᱤᱦᱤᱱ ᱡᱟᱦᱟᱸ ᱦᱮᱱᱟᱜ ᱠᱚᱣᱟ, ᱡᱟᱦᱟᱸᱭᱟᱜ ᱠᱳᱱᱳ ᱱᱤᱡᱚᱥᱥᱚ ᱡᱚᱢᱤ ᱡᱟᱭᱜᱟ ᱵᱟᱹᱱᱩᱜᱼᱟ, ᱡᱟᱦᱟᱸ ᱯᱨᱚᱡᱮᱠᱴ ᱮᱞᱟᱠᱟ ᱨᱮᱠᱚ ᱵᱚᱥᱚᱵᱟᱥᱚᱜ ᱠᱟᱱᱟ, ᱩᱱᱠᱩ ᱡᱟᱛᱮ ᱯᱟᱴᱴᱟ ᱠᱚ ᱧᱟᱢ, ᱚᱱᱟ ᱯᱟᱴᱴᱟ ᱧᱟᱢ ᱞᱟᱹᱜᱤᱫ ᱛᱮ ᱟᱞᱮ ᱱᱚᱣᱟ ᱰᱤᱮᱢ ᱚᱯᱷᱤᱥ ᱨᱮ ᱛᱮᱦᱮᱧ ᱥᱟᱭ ᱥᱟᱭ ᱦᱚᱲ ᱱᱚᱰᱮ ᱞᱮ ᱥᱮᱴᱮᱨ ᱟᱠᱟᱱᱟ᱾ ᱟᱨ ᱟᱭᱢᱟ ᱦᱚᱲ ᱜᱮ ᱵᱟᱫᱷᱟ ᱨᱮᱜᱮ ᱠᱚ ᱪᱮᱥᱴᱟᱭᱮᱫᱟ, ᱡᱟᱦᱟᱸ ᱵᱟᱨᱦᱮ ᱨᱮᱱ ᱟᱭᱢᱟ ᱨᱚᱠᱚᱢ ᱩᱱᱠᱩᱣᱟᱜ ᱢᱤᱫᱴᱮᱡ ᱜᱮ ᱩᱫᱽᱫᱮᱥᱥᱚ ᱠᱟᱱᱟ, ᱡᱟᱦᱟᱸ ᱢᱚᱢᱚᱛᱟ ᱢᱮᱰᱟᱢ, ᱥᱤᱮᱢ ᱢᱮᱰᱟᱢ, ᱟᱵᱚᱨᱮᱱ ᱥᱤᱮᱢ ᱢᱮᱰᱟᱢ ᱡᱟᱦᱟᱸ ᱩᱱᱤ ᱜᱷᱳᱥᱚᱱᱟ ᱟᱠᱟᱫ, ᱩᱱᱤ ᱨᱟᱡᱽᱱᱤᱛᱤᱠ ᱵᱷᱟᱵᱮ ᱡᱟᱛᱮ ᱠᱚ ᱵᱚᱞᱮ ᱠᱚ ᱚᱯᱚᱫᱚᱥᱛᱚ ᱫᱟᱲᱮᱭᱟᱭ, ᱡᱟᱛᱮ ᱠᱚ ᱩᱱᱤ ᱠᱚ ᱛᱤᱨᱚᱥᱠᱟᱨ ᱫᱟᱲᱮᱭᱟᱭ, ᱚᱱᱟ ᱞᱟᱹᱜᱤᱫ ᱛᱮ ᱱᱚᱣᱟ ᱵᱟᱱᱪᱟᱞ ᱨᱮᱭᱟᱜ ᱠᱟᱹᱴᱤᱡ ᱠᱚ ᱠᱩᱨᱩᱢᱩᱴᱩ ᱟᱠᱟᱫᱟ᱾ ᱟᱞᱮ ᱚᱱᱟ ᱵᱟᱱᱪᱟᱞ ᱠᱳᱱᱳ ᱫᱤᱱ ᱵᱟᱞᱮ ᱠᱚᱨᱟᱣ ᱦᱚᱪᱚ ᱠᱚᱣᱟ, ᱯᱚᱨᱤᱥᱠᱟᱨ ᱠᱟᱛᱷᱟ᱾ ᱨᱚᱵᱤ ᱴᱩᱰᱩ᱾ ᱤᱧᱟᱹᱜ ᱚᱱᱟ ᱯᱨᱚᱡᱮᱠᱴ ᱢᱚᱫᱽᱫᱷᱮ ᱨᱮᱜᱮ ᱚᱲᱟᱜ ᱛᱤᱧ, ᱫᱮᱣᱟᱱᱜᱚᱸᱡᱽ, ᱤᱱᱟᱹ ᱮᱞᱟᱠᱟ ᱢᱚᱫᱽᱫᱷᱮ ᱨᱮᱜᱮ ᱤᱧᱟᱹᱜ ᱚᱲᱟᱜ ᱛᱤᱧ᱾ বীরভূম জেলার ᱵᱤᱨᱵᱷᱩᱢ ᱡᱮᱞᱟᱨ আমরা মৌলভীবাজারের আদিবাসী। দেউচা পাঁচামি আমাদের স্বপ্নের প্রকল্প, সেই প্রকল্প বাস্তব রূপ পেয়েছে। আমরা চাই প্রকল্প আরো দ্রুত বিস্তার লাভ করে। আমরা শিল্প চাই, চাকরি চাই, উন্নত জীবনযাপন করতে চাই। ᱚᱠᱟ ᱴᱷᱮᱡ, ᱚᱠᱟ ᱞᱮᱠᱟ ᱨᱮ ᱦᱮᱱᱟᱢᱟ? ᱚᱠᱟ ᱴᱷᱮᱡ? ᱤᱧ ᱢᱟ ᱱᱤᱭᱟᱹ ᱱᱟᱠᱷᱟ ᱛᱤᱧ ᱦᱮᱡ ᱠᱟᱱ᱾ ᱚᱠᱟ ᱱᱟᱠᱷᱟ ᱛᱤᱧ ᱪᱟᱞᱟᱜᱼᱟ? ᱦᱟᱱᱟ ᱱᱟᱠᱷᱟ ᱛᱮ? ᱱᱤᱭᱟᱹ ᱱᱟᱠᱷᱟ ᱨᱮ ᱛᱤᱸᱜᱩ ᱟᱠᱟᱱ ᱢᱮ, ᱱᱤᱭᱟᱹ ᱱᱟᱠᱷᱟ ᱨᱮ᱾ ᱱᱤᱭᱟᱹ ᱱᱟᱠᱷᱟ, ᱱᱚᱜᱼᱚᱭ ᱱᱤᱭᱟᱹ ᱱᱟᱠᱷᱟ᱾